ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱮᱞᱟ ᱮᱯᱤᱥᱳᱰ ᱨᱮᱱᱟᱜ ᱦᱟᱸᱜ 114 ᱮᱯᱤᱥᱳᱰ ᱠᱟᱱᱟ᱾ ᱦᱳᱭ᱾ ᱟᱨ ᱛᱮᱦᱮᱧ ᱫᱚ ᱦᱟᱸᱜ ᱵᱤᱴᱤ ᱵᱟᱹᱱᱩᱜ ᱮᱭᱟ, ᱯᱩᱭᱞᱩ ᱨᱮᱞᱤᱧ ᱞᱟᱹᱭ ᱥᱚᱫᱚᱨᱮᱜᱼᱟ, ᱟᱹᱞᱤᱧ ᱵᱟᱨ ᱦᱚᱲ ᱜᱮ᱾ ᱟᱨ ᱵᱤᱴᱤ ᱛᱮᱦᱮᱧ ᱫᱟᱬᱟᱱᱮ ᱩᱴᱷᱟᱹᱣ ᱟᱠᱟᱱᱟᱭ, ᱩᱱᱤ ᱞᱤᱧ ᱯᱟᱱᱛᱮ ᱵᱟᱲᱟ ᱠᱮᱫᱮᱭᱟ, ᱵᱟᱹᱞᱤᱧ ᱧᱟᱢ ᱞᱮᱫᱮᱭᱟ᱾ ᱡᱟᱦᱳᱠ, ᱥᱮᱴᱮᱨᱚᱜᱼᱟᱭ ᱦᱟᱸᱜ, ᱤᱱᱟᱹ ᱟᱹᱭᱩᱵ ᱟᱹᱭᱩᱵ ᱠᱷᱟᱱ ᱜᱮ ᱥᱮᱴᱮᱨᱚᱜᱼᱟᱭ, ᱢᱟᱱᱮ ᱟᱡ ᱵᱩᱰᱷᱤ ᱟᱭᱳ ᱥᱟᱞᱟᱜ ᱫᱟᱬᱟᱱᱮ ᱪᱟᱞᱟᱣ ᱟᱠᱟᱱᱟᱭ᱾ ᱛᱚ ᱡᱟᱦᱟᱸ ᱠᱚ ᱟᱠᱟᱱ ᱜᱮ, ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱚᱵᱚᱱ ᱧᱮᱞ ᱞᱮᱜᱮ᱾ ᱟᱨ ᱛᱮᱦᱮᱧ ᱥᱮᱛᱟᱜ ᱢᱤᱫᱴᱟᱝ ᱠᱚᱢᱮᱱᱴ ᱞᱤᱧ ᱟᱲᱟᱜ ᱞᱮᱜᱼᱟ, ᱢᱟᱱᱮ ᱵᱤᱱᱫᱤ ᱜᱟᱱᱟᱜ ᱨᱮ ᱦᱟᱹᱨᱭᱟᱹᱲ ᱯᱤᱯᱤᱲ ᱡᱟᱝ, ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱢᱟᱲᱟᱝ ᱵᱚᱱ ᱧᱮᱞ ᱞᱮᱜᱮ᱾ ᱞᱟᱭᱤᱵᱷ ᱨᱳᱥᱴᱟᱨ ᱚᱡᱚᱭ ᱛᱤᱠᱤᱱ ᱠᱤᱱ ᱠᱚᱢᱮᱱᱴ ᱠᱟᱜᱼᱟ, ᱤᱱᱴᱨᱳ ᱢᱤᱭᱩᱡᱤᱠ ᱟᱹᱰᱤ ᱦᱟᱨᱴ ᱴᱟᱪᱤᱝ ᱜᱮ ᱟᱨ ᱥᱞᱳ ᱢᱳᱥᱚᱱ ᱛᱮ ᱧᱟᱯᱟᱢ, very like so much, good comedy ᱵᱤᱭᱮᱥᱛᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱚᱠᱚᱭ ᱚᱠᱟ ᱵᱚᱱ ᱠᱩᱥᱤᱭᱟᱜ ᱠᱟᱱᱟ ᱴᱷᱤᱠᱟᱹᱱ ᱵᱟᱹᱱᱩᱜᱼᱟ᱾ ᱱᱩᱠᱤᱱ ᱫᱚ ᱚᱱᱟ ᱤᱱᱴᱨᱳ ᱢᱤᱭᱩᱡᱤᱠ ᱠᱤᱱ ᱠᱩᱥᱤ ᱠᱟᱣᱟ, ᱡᱟᱦᱟᱸ ᱠᱟᱱ ᱜᱮ, ᱡᱮᱦᱮᱛᱩ ᱚᱱᱟ ᱦᱚᱸ ᱠᱚᱢᱮᱰᱤ ᱨᱮᱱᱟᱜ ᱢᱤᱫᱴᱟᱝ ᱯᱟᱨᱴ ᱠᱟᱱᱟ᱾ ᱟᱹᱰᱤ ᱟᱹᱰᱤ ᱥᱟᱨᱦᱟᱣ᱾ ᱵᱟᱵᱩᱞᱟᱞ ᱢᱟᱨᱟᱱᱰᱤ, ᱟᱹᱰᱤ ᱱᱟᱯᱟᱭ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱠᱚᱢᱚᱞ ᱵᱟᱥᱠᱮ, ᱵᱷᱮᱨᱤ ᱱᱟᱭᱤᱥ᱾ ᱟᱹᱰᱤ ᱟᱹᱰᱤ ᱥᱟᱨᱦᱟᱣ᱾ ᱞᱚᱠᱷᱢᱤ ᱥᱚᱝᱠᱚᱨ ᱢᱟᱨᱰᱤ, ᱩᱱᱠᱤᱱ ᱫᱚ ᱯᱟᱱ ᱥᱟᱠᱟᱢ ᱪᱤᱠᱷᱱᱟᱹ ᱠᱤᱱ ᱮᱢ ᱠᱟᱜᱼᱟ᱾ ᱟᱪᱪᱷᱟ᱾ ᱥᱩᱠᱩᱞ ᱦᱟᱸᱥᱫᱟ, ᱦᱟᱭ ᱦᱮᱞᱳ, ᱦᱟᱭ ᱦᱮᱞᱳ, ᱦᱟᱭ ᱦᱟᱭ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱨᱟ ᱡᱷᱟᱲᱠᱷᱚᱸᱰ ᱟᱹᱛᱩ ᱠᱷᱚᱱ ᱠᱤᱱ, ᱵᱚᱨᱥᱟ ᱠᱩᱸᱰᱮ ᱵᱟᱦᱟᱫᱩᱨ ᱫᱟ, ᱡᱚᱦᱟᱨ ᱜᱮ, ᱠᱷᱟᱹᱞᱤ ᱡᱚᱦᱟᱨ ᱜᱮ ᱠᱤᱱ ᱞᱟᱹᱭ ᱠᱮᱫᱟ᱾ ᱡᱚᱦᱟᱨ ᱜᱮ᱾ ᱞᱟᱢᱨᱟᱭ ᱢᱩᱨᱢᱩ, ᱱᱩᱠᱤᱱ ᱠᱤᱱ ᱞᱟᱹᱭ ᱥᱚᱫᱚᱨ ᱠᱮᱫᱟ, ᱥᱟᱹᱜᱩᱱ ᱥᱮᱛᱟᱜ ᱵᱟᱦᱟᱫᱩᱨ ᱜᱚᱢᱠᱮ, ᱥᱟᱹᱜᱩᱱ ᱥᱮᱛᱟᱜ᱾ ᱟᱫᱚ ᱱᱚᱣᱟ ᱫᱚ ᱥᱮᱛᱟᱜ ᱜᱮ ᱟᱲᱟᱜ ᱞᱮᱱᱟ ᱥᱮ, ᱩᱱᱟᱹᱜ ᱰᱷᱮᱨ ᱠᱚᱢᱮᱱᱴ ᱵᱟᱝ ᱥᱮᱴᱮᱨ ᱟᱠᱟᱱᱟ, ᱱᱤᱱᱟᱹᱜ ᱜᱟᱱ ᱜᱮ ᱥᱮᱴᱮᱨ ᱟᱠᱟᱱᱟ, ᱴᱷᱤᱠ ᱜᱮᱭᱟ᱾ ᱟᱨ ᱤᱱᱟᱹ ᱢᱟᱲᱟᱝ ᱨᱮ ᱡᱟᱦᱟᱸ ᱞᱤᱧ ᱟᱲᱟᱜ ᱞᱮᱜᱼᱟ, ᱢᱟᱱᱮ ᱦᱚᱞᱟᱱᱚᱜ, ᱱᱚᱣᱟ ᱢᱟ ᱛᱮᱦᱮᱧᱟᱜ ᱦᱩᱭᱱᱟ, ᱦᱚᱞᱟ ᱞᱤᱧ ᱟᱲᱟᱜ ᱞᱮᱜᱼᱟ, ᱚᱱᱟ ᱦᱩᱭᱩᱜ ᱠᱟᱱᱟ ᱦᱟᱲᱟᱢ ᱦᱟᱹᱬᱩᱭ ᱰᱷᱤᱞᱣᱟᱹᱝᱚᱜ ᱠᱟᱱ ᱥᱚᱱᱮᱨ ᱰᱷᱤᱞᱣᱟᱹᱝ ᱨᱮ᱾ ᱟᱪᱪᱷᱟ, ᱱᱚᱣᱟ ᱪᱮᱫ ᱞᱮᱠᱟᱭ ᱰᱷᱤᱞᱣᱟᱹᱝ ᱮᱱᱟᱭ ᱟᱨ ᱚᱠᱚᱭ ᱠᱚ ᱚᱠᱟ ᱞᱮᱠᱟ ᱠᱚ ᱠᱚᱢᱮᱱᱴ ᱠᱟᱜᱼᱟ, ᱱᱟᱥᱮᱱᱟᱜ ᱵᱚᱱ ᱩᱭᱩᱝ ᱵᱟᱲᱟ ᱧᱚᱜ ᱞᱮᱜᱮ᱾ ᱦᱳᱭ᱾ ᱱᱚᱣᱟ ᱨᱮᱦᱚᱸ ᱟᱹᱰᱤ ᱰᱷᱮᱨ ᱫᱚ ᱦᱟᱸᱜ ᱵᱟᱝ ᱥᱮᱴᱮᱨ ᱟᱠᱟᱱᱟ᱾ ᱫᱮᱵᱟᱥᱤᱥ ᱴᱩᱰᱩ, ᱦᱟᱱᱟ ᱨᱮ ᱵᱟᱭ ᱛᱟᱦᱮᱸ ᱠᱟᱱᱟ, ᱱᱟᱯᱟᱭ ᱜᱮ ᱠᱤᱱ ᱠᱚᱢᱮᱱᱴ ᱠᱮᱜᱼᱟ᱾ ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱱᱩᱠᱤᱱ ᱫᱚ ᱦᱟᱱᱟ ᱨᱮᱠᱤᱱ ᱛᱟᱦᱮᱸ ᱠᱟᱱᱟ, ᱜᱩᱰ ᱢᱚᱨᱱᱤᱝ ᱵᱟᱦᱟᱫᱩᱨ ᱜᱚᱢᱠᱮ, ᱜᱩᱰ ᱢᱚᱨᱱᱤᱝ᱾ ᱥᱤᱵᱞᱟᱞ ᱦᱮᱢᱵᱨᱚᱢ, ᱱᱩᱠᱤᱱ ᱦᱚᱸᱠᱤᱱ ᱛᱟᱦᱮᱸ ᱠᱟᱱᱟ, ᱥᱤᱵᱞᱟᱞ ᱦᱮᱢᱵᱨᱚᱢ, ᱡᱟᱢᱛᱟᱨᱟ ᱡᱷᱟᱲᱠᱷᱚᱸᱰ ᱟᱹᱛᱩ, ᱵᱚᱨᱥᱟ ᱠᱩᱸᱰᱮ ᱵᱟᱦᱟᱫᱩᱨ ᱫᱟ, ᱱᱤᱭᱩ ᱟᱨᱴᱤᱥᱴ ᱟᱹᱜᱩ ᱠᱚᱢ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱥᱤᱵᱞᱟᱞ ᱦᱮᱢᱵᱨᱚᱢ, ᱱᱤᱭᱩ ᱟᱨᱴᱤᱥᱴ, ᱢᱟᱱᱮ ᱱᱟᱣᱟ ᱟᱨᱴᱤᱥᱴ ᱠᱤᱱ ᱠᱷᱚᱡᱚᱜ ᱠᱟᱱᱟ ᱩᱱᱠᱤᱱ᱾ ᱱᱟᱣᱟ, ᱢᱟᱱᱮ ᱡᱟᱦᱟᱸ ᱛᱤᱥ ᱦᱚᱸ ᱟᱯᱮ, ᱢᱟᱱᱮ ᱵᱟᱯᱮ ᱧᱮᱞ ᱠᱟᱜ ᱠᱤᱱᱟ, ᱚᱱᱮ ᱚᱱᱠᱟᱱ ᱠᱤᱱ, ᱥᱮ ᱵᱟᱝ? ᱟᱹᱜᱩ ᱦᱩᱭᱩᱜᱼᱟ᱾ ᱴᱷᱤᱠ, ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱱᱤᱭᱩ ᱟᱨᱴᱤᱥᱴ᱾ ᱟᱪᱪᱷᱟ, ᱛᱟᱯᱚᱨᱮ ᱟᱨ ᱢᱤᱫᱴᱟᱝ ᱤᱱᱟᱹ ᱞᱟᱦᱟᱨᱮ ᱟᱲᱟᱜ ᱞᱮᱱᱟ, AI Kamal ᱦᱚᱲᱢᱚ ᱦᱟᱢᱟᱞ᱾ AI Kamal ᱦᱚᱲᱢᱚ ᱦᱟᱢᱟᱞ, ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱠᱟᱱᱟ ᱵᱚᱱ ᱧᱮᱞ ᱧᱚᱜ ᱞᱮᱜᱮ᱾ ᱥᱟᱨᱚ ᱠᱩᱢᱟᱨᱤ, ᱱᱩᱠᱤᱱ ᱵᱟᱹᱠᱤᱱ ᱠᱚᱢᱮᱱᱴ ᱵᱟᱲᱟ ᱠᱟᱜᱼᱟ᱾ Artificial intelligence. ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱱᱩᱠᱤᱱ ᱫᱚᱠᱤᱱ ᱠᱚᱢᱮᱱᱴ ᱠᱟᱜᱼᱟ, ᱵᱚᱨᱟᱵᱚᱨ ᱟᱹᱰᱤ ᱱᱟᱯᱟᱭ ᱠᱚᱢᱮᱰᱤ ᱵᱷᱤᱰᱤᱭᱳ, ᱵᱟᱦᱟᱫᱩᱨ ᱜᱚᱢᱠᱮ᱾ ᱟᱹᱰᱤ ᱟᱹᱰᱤ ᱥᱟᱨᱦᱟᱣ ᱟᱹᱞᱤᱧ᱾ ᱥᱚᱧᱡᱚᱭ ᱢᱩᱨᱢᱩ, ᱱᱟᱣᱟ ᱜᱮᱭᱟ ᱠᱤᱱ ᱯᱟᱞᱮ, ᱵᱟᱦ ᱵᱟᱦ, ᱟᱹᱰᱤ ᱠᱚᱰᱟ ᱜᱮ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ ᱟᱨᱦᱚᱸ ᱠᱤᱱ ᱠᱚᱢᱮᱱᱴ ᱠᱟᱜᱼᱟ, ᱚᱱᱮ ᱵᱚᱨᱥᱟ ᱠᱩᱸᱰᱮ ᱟᱹᱰᱤ ᱠᱷᱟᱛᱨᱟ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱤᱛᱮᱱ ᱢᱟᱹᱡᱷᱤ, ᱡᱤᱛᱮᱱᱫᱨᱚ ᱢᱟᱹᱡᱷᱤ, ᱳᱰᱤᱭᱟ ᱯᱷᱤᱞᱢ ᱟᱠᱴᱚᱨ ᱩᱛᱛᱚᱢ ᱢᱟᱦᱟᱱᱛᱤ ᱵᱷᱤᱰᱤᱭᱳ ᱟᱹᱜᱩᱭ ᱢᱮ᱾ ᱟᱪᱪᱷᱟ, ᱳᱰᱤᱭᱟ ᱯᱷᱤᱞᱢ ᱟᱠᱴᱚᱨ ᱩᱛᱛᱚᱢ ᱢᱟᱦᱟᱱᱛᱤ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱞᱤᱡᱮᱱᱰᱟᱨᱤ ᱟᱠᱴᱚᱨ, ᱟᱹᱰᱤ ᱵᱷᱮᱴᱟᱨᱟᱱ ᱟᱠᱴᱚᱨ ᱠᱟᱱᱟ᱾ ᱢᱟᱱᱮ ᱴᱷᱤᱠ ᱜᱮᱭᱟ, ᱡᱚᱠᱷᱚᱱ ᱯᱮ ᱞᱟᱹᱭᱮᱜᱼᱟ, ᱟᱹᱵᱤᱱᱟᱜ ᱢᱚᱱᱮ ᱦᱚᱸ ᱯᱩᱨᱩᱱ ᱦᱩᱭᱩᱜᱼᱟ᱾ ᱟᱹᱜᱩᱭᱟᱵᱚᱱ, ᱢᱤᱫᱴᱟᱝ ᱵᱷᱤᱰᱤᱭᱳ ᱵᱚᱱ ᱟᱹᱜᱩᱭᱟ᱾ ᱴᱷᱤᱠ ᱜᱮᱭᱟ, ᱢᱳᱴᱤᱵᱷᱮᱥᱚᱱᱟᱞ ᱴᱟᱭᱤᱯ ᱵᱷᱤᱰᱤᱭᱳ ᱦᱟᱸᱜ ᱟᱹᱜᱩ ᱦᱩᱭᱩᱜᱼᱟ᱾ ᱛᱚᱵᱮ ᱟᱹᱰᱤ ᱵᱮᱥ ᱠᱟᱛᱷᱟ ᱵᱤᱱ ᱞᱟᱹᱭ ᱠᱮᱫᱟ᱾ ᱢᱟᱱᱥᱤᱝ ᱵᱞᱚᱜ ᱱᱚᱰᱮ ᱦᱟᱸᱜ ᱪᱤᱠᱤ ᱛᱮᱠᱤᱱ ᱚᱞ ᱠᱟᱜᱼᱟ, ᱠᱟᱹᱴᱤᱡ ᱥᱚᱢᱚᱭ ᱞᱟᱜᱟᱜᱼᱟ, ᱮᱱᱛᱮ ᱨᱮᱦᱚᱸ ᱪᱮᱫ ᱦᱟᱸᱜ, ᱥᱟᱨᱦᱟᱣ ᱜᱮ, ᱥᱟᱨᱦᱟᱣ ᱜᱮ ᱥᱟᱱᱟᱢ, ᱥᱟᱨᱦᱟᱣ ᱜᱮ ᱥᱟᱱᱟᱢ, ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱱᱤᱭᱟᱹ ᱢᱟᱲᱟᱝ ᱨᱮ ᱚᱠᱟ ᱦᱟᱸᱜ ᱠᱚᱢᱮᱰᱤ ᱟᱲᱟᱜ ᱦᱩᱭ ᱞᱮᱱᱟ, ᱚᱱᱟ ᱠᱟᱹᱴᱤᱡ ᱵᱚᱱ ᱧᱮᱞᱟ᱾ ᱚᱱᱟ ᱫᱚ ᱛᱟᱦᱮᱸ ᱠᱟᱱᱟ ᱪᱮᱫ? ᱦᱚᱲᱟᱜ ᱵᱟᱹᱲᱤᱡ ᱟᱞᱚᱢ ᱩᱭᱦᱟᱹᱨᱟ, ᱦᱚᱲᱟᱜ ᱵᱟᱹᱲᱤᱡ ᱟᱞᱚᱢ ᱩᱭᱦᱟᱹᱨᱟ᱾ ᱟᱪᱪᱷᱟ, ᱪᱮᱫ ᱠᱚ ᱠᱚᱢᱮᱱᱴ ᱥᱮᱴᱮᱨ ᱟᱠᱟᱱᱟ, ᱱᱚᱣᱟ ᱨᱮᱵᱚᱱ ᱛᱮᱞᱟ ᱧᱚᱜᱟ᱾ ᱢᱚᱝᱜᱚᱞ ᱢᱩᱨᱢᱩ, ᱥᱟᱹᱜᱩᱱ ᱥᱮᱛᱟᱜ᱾ ᱟᱹᱰᱤ ᱟᱹᱰᱤ ᱥᱟᱨᱦᱟᱣ᱾ ᱴᱩᱠᱞᱩ ᱥᱤᱝ, ᱩᱱᱠᱤᱱ ᱫᱚ ᱚᱱᱟ ᱯᱟᱱ ᱥᱟᱠᱟᱢ ᱪᱤᱠᱷᱱᱟᱹ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱥᱩᱱᱟᱨᱟᱢ ᱢᱟᱨᱰᱤ, ᱠᱚᱨᱚ ᱥᱟᱶᱫᱟ ᱟᱞᱚᱢ ᱥᱚᱵᱚᱜ ᱛᱟᱭᱟ᱾ ᱟᱪᱪᱷᱟ, ᱟᱪᱪᱷᱟ, ᱠᱚᱨᱚ ᱥᱟᱶᱫᱟ ᱟᱞᱚᱢ ᱥᱚᱵᱚᱜ ᱛᱟᱭᱟ᱾ ᱟᱪᱪᱷᱟ, ᱟᱪᱪᱷᱟ, ᱡᱟᱦᱳ, ᱥᱩᱱᱟᱨᱟᱢ ᱢᱟᱨᱰᱤ, ᱟᱹᱰᱤ ᱟᱹᱰᱤ ᱥᱟᱨᱦᱟᱣ᱾ ᱛᱟᱨᱯᱚᱨᱮ it's me 2017 D ᱛᱮᱫ ᱠᱤᱱ ᱠᱚᱢᱮᱱᱴ ᱠᱟᱜᱼᱟ, ᱰᱤ᱾ ᱟᱪᱪᱷᱟ, it's me good ᱵᱟᱹᱵᱩ᱾ ᱟᱪᱪᱷᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱱᱩᱠᱤᱱ ᱟᱨᱦᱚᱸ ᱥᱮ ᱡᱟᱢᱛᱚᱨᱟ ᱡᱷᱟᱲᱠᱷᱚᱸᱰ ᱠᱷᱚᱡ ᱠᱤᱱ, ᱤᱱᱟᱹ ᱵᱚᱨᱥᱟ ᱠᱩᱸᱰᱮ ᱠᱷᱚᱱ᱾ ᱟᱪᱪᱷᱟ, ᱵᱟᱦᱟᱫᱩᱨ ᱫᱟ, ᱥᱮᱛᱟᱜ ᱡᱚᱦᱟᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱰᱚᱱ ᱢᱩᱨᱢᱩ, ᱱᱚᱰᱮ ᱪᱤᱠᱤ ᱛᱮᱠᱤᱱ ᱚᱞ ᱠᱟᱜᱼᱟ, ᱰᱚᱱ ᱢᱩᱨᱢᱩ᱾ ᱦᱟᱯᱮ, ᱠᱟᱹᱴᱤᱡ ᱞᱤᱧ ᱯᱟᱲᱦᱟᱣ ᱧᱚᱜ ᱞᱮᱜᱮ᱾ ᱟᱹᱰᱤ ᱢᱟᱨᱟᱝ ᱰᱚᱱ ᱠᱟᱱᱟ ᱠᱤᱱ ᱪᱮᱫ ᱪᱚ᱾ ᱪᱮᱫ ᱠᱤᱱ ᱚᱞ ᱠᱮᱜᱼᱟ ᱱᱚᱣᱟ ᱫᱚ? ᱡᱚᱢᱚᱠ ᱟᱠᱟᱱ, ᱵᱩᱡᱷᱟᱹᱣ ᱥᱮ? ᱟᱪᱪᱷᱟ, ᱡᱚᱢᱚᱠ ᱟᱠᱟᱱ᱾ ᱟᱠᱟᱱᱟ, ᱡᱚᱢᱚᱠ ᱟᱠᱟᱱᱟ᱾ ᱢᱟᱱᱮ ᱟᱹᱰᱤ ᱵᱷᱟᱹᱜᱤ ᱟᱠᱟᱱᱟ᱾ ᱵᱷᱟᱹᱜᱤ ᱟᱠᱟᱱᱟ, ᱚᱱᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱦᱳᱭ, ᱡᱟᱦᱳ, ᱦᱟᱱᱛᱮ ᱱᱟᱛᱮ ᱢᱤᱢᱤᱫ ᱫᱷᱟᱣ, ᱢᱟᱱᱮ, ᱥᱚᱢᱟᱱ ᱫᱷᱟᱨᱟ ᱜᱮᱞᱤᱧ ᱧᱮᱞᱟ ᱥᱮ, ᱦᱟᱱᱛᱮ ᱱᱟᱛᱮ ᱞᱤᱧ ᱯᱟᱲᱦᱟᱣ ᱜᱚᱫᱟ᱾ ᱡᱟᱦᱳ, ᱥᱚᱢᱚᱭ ᱞᱟᱜᱟᱜ ᱨᱮᱦᱚᱸ, ᱟᱫᱚ ᱴᱷᱤᱠᱟᱜ ᱜᱮᱞᱤᱧ ᱯᱟᱲᱦᱟᱣᱟ᱾ It's me 2017 good, ᱥᱟᱹᱨᱤᱜᱮ ᱵᱟᱦᱟᱫᱩᱨ ᱫᱟ, ᱢᱩᱠᱛᱤ ᱦᱮᱢᱵᱨᱚᱢ, ᱥᱟᱹᱨᱤᱜᱮ ᱵᱟᱦᱟᱫᱩᱨ, ᱟᱹᱰᱤ ᱟᱹᱰᱤ ᱥᱟᱨᱦᱟᱣ᱾ ᱥᱟᱹᱨᱤᱜᱮ᱾ ᱥᱤᱱᱜᱚ ᱴᱩᱰᱩ, ᱫᱩᱞᱟᱹᱲ, ᱚᱱᱟ ᱦᱚᱸ ᱤᱭᱟᱹ ᱯᱟᱱ ᱥᱟᱠᱟᱢ ᱪᱤᱠᱷᱱᱟᱹ ᱠᱤᱱ ᱮᱢ ᱠᱟᱜᱼᱟ᱾ ᱟᱹᱰᱤ ᱟᱹᱰᱤ ᱢᱚᱝᱜᱚᱞ ᱢᱩᱨᱢᱩ, ᱟᱹᱰᱤ ᱢᱚᱡᱽ ᱠᱚᱢᱮᱰᱤ, ᱟᱹᱰᱤ ᱟᱹᱰᱤ ᱥᱟᱨᱦᱟᱣ᱾ ᱟᱪᱪᱷᱟ, ᱱᱚᱣᱟ ᱨᱮᱦᱚᱸ ᱱᱤᱱᱟᱹᱜ ᱜᱟᱱ ᱜᱮ ᱥᱮᱴᱮᱨ ᱟᱠᱟᱱᱟ᱾ ᱤᱱᱟᱹ ᱯᱚᱨᱮ ᱚᱠᱟ ᱠᱚ, ᱤᱱᱟᱹ ᱞᱟᱦᱟᱨᱮ ᱢᱤᱫᱴᱟᱝ ᱥᱩᱯᱚᱨ ᱵᱚᱠᱟ ᱢᱤᱫᱴᱟᱝ ᱟᱲᱟᱜ ᱦᱩᱭ ᱞᱮᱱᱟ, ᱥᱩᱯᱚᱨ ᱵᱚᱠᱟ᱾ ᱱᱚᱣᱟ ᱨᱮ ᱪᱮᱫ ᱠᱚ ᱥᱮᱴᱮᱨ ᱟᱠᱟᱱᱟ, ᱱᱚᱣᱟ ᱠᱟᱹᱴᱤᱡ ᱵᱚᱱ ᱧᱮᱞ ᱧᱚᱜ ᱞᱮᱜᱮ᱾ ᱟᱪᱪᱷᱟ, ᱱᱚᱰᱮ ᱥᱮᱴᱮᱨ ᱟᱠᱟᱱᱟ ᱚᱱᱚᱱᱛᱚ ᱦᱮᱢᱵᱨᱚᱢ, ᱥᱩᱯᱚᱨ ᱰᱩᱯᱚᱨ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱚᱝᱜᱚᱞ ᱢᱩᱨᱢᱩ, ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱟᱪᱪᱷᱟ, ᱥᱟᱱᱛᱟᱲ ᱵᱷᱤᱰᱤᱭᱳ, ᱵᱷᱮᱨᱤ ᱱᱟᱭᱤᱥ᱾ ᱟᱹᱰᱤ ᱟᱹᱰᱤ ᱥᱟᱨᱦᱟᱣ᱾ ᱟᱪᱪᱷᱟ, ᱢᱚᱱᱥᱟ ᱢᱟᱹᱡᱷᱤ, ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱨᱳᱦᱤᱞ ᱦᱟᱸᱥᱫᱟ, ᱵᱟᱦᱟᱫᱩᱨ ᱫᱟ, ᱱᱟᱥᱮᱱᱟᱜ ᱟᱹᱵᱤᱱᱟᱜ ᱥᱟᱯᱳᱨᱴ ᱫᱚᱨᱠᱟᱨᱚᱜ ᱠᱟᱹᱱᱟᱹᱧ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱤᱦᱟᱹᱛᱤ ᱥᱟᱯᱳᱨᱴ ᱫᱚᱨᱠᱟᱨᱚᱜ ᱠᱟᱱᱟ ᱠᱤᱱ, ᱮᱢᱚᱜ ᱜᱮᱭᱟᱞᱤᱧ᱾ ᱚᱠᱟ ᱞᱮᱠᱟᱱ ᱥᱟᱯᱳᱨᱴ, ᱚᱱᱟ ᱵᱟᱲᱟᱭ ᱫᱚᱨᱠᱟᱨ᱾ ᱱᱚᱰᱮ ᱵᱤᱱ ᱠᱚᱢᱮᱱᱴ ᱞᱮᱠᱷᱟᱱ ᱚᱱᱟ ᱦᱚᱸᱞᱤᱧ ᱯᱟᱲᱦᱟᱣ ᱛᱚᱨᱟ ᱠᱮᱭᱟ᱾ ᱟᱪᱪᱷᱟ, ᱞᱟᱭᱤᱵᱷ ᱨᱳᱥᱴᱟᱨ ᱚᱡᱚᱭ, ᱦᱮᱸ, ᱡᱩᱨᱤ ᱛᱤᱱ ᱠᱚ ᱡᱟᱢᱟᱭ ᱠᱟᱱ 12 ᱵᱩᱨᱩ ᱯᱟᱨᱚᱢ ᱨᱮ, ᱥᱟᱱᱛᱟᱲᱤ ᱞᱚᱵ ᱴᱨᱟᱡᱮᱰᱤ ᱥᱮᱰ ᱥᱟᱶᱛᱮ ᱠᱚᱢᱮᱰᱤ ᱟᱹᱜᱩᱭ ᱵᱤᱱ ᱫᱟᱫᱟ᱾ ᱡᱩᱨᱤ ᱛᱤᱧ ᱠᱚ ᱡᱟᱶᱟᱭ ᱠᱟᱱ 12 ᱵᱩᱨᱩ᱾ ᱞᱚᱵ ᱥᱟᱶᱛᱮ ᱴᱨᱟᱡᱮᱰᱤ ᱠᱚᱢᱮᱰᱤ ᱠᱟᱛᱷᱟ ᱠᱤᱱ ᱞᱟᱹᱭᱮᱫᱼᱟ, ᱵᱩᱡᱷᱟᱹᱣ? ᱢᱟᱱᱮ ᱢᱤᱠᱥ ᱛᱟᱦᱮᱱᱟ ᱚᱱᱟ᱾ ᱟᱪᱪᱷᱟ᱾ ᱥᱤᱵᱞᱟᱞ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱮᱫᱟ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱫᱩ ᱫᱟ ᱟᱹᱰᱤ ᱠᱷᱟᱛᱨᱟ ᱟᱫᱮ ᱢᱚᱱᱮ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾ ᱟᱨᱦᱚᱸ ᱠᱤᱱ, ᱛᱟᱨᱯᱚᱨᱮ ᱯᱟᱱ ᱥᱟᱠᱟᱢ ᱪᱤᱠᱷᱱᱟᱹ ᱠᱤᱱ ᱮᱢ ᱠᱚᱣᱟ᱾ ᱵᱟᱥᱚᱱᱛᱤ ᱞᱟᱞ ᱢᱟᱱᱰᱤ, ᱱᱟᱭᱤᱥ ᱠᱚᱢᱮᱰᱤ, ᱟᱹᱰᱤ ᱟᱹᱰᱤ ᱥᱟᱨᱦᱟᱣ᱾ ᱟᱪᱪᱷᱟ, ᱜᱳᱵᱤᱱᱫᱚ ᱢᱟᱹᱡᱷᱤ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱡᱟᱦᱩ, ᱱᱚᱣᱟ ᱨᱮᱱᱟᱜ ᱡᱟᱦᱟᱸ ᱜᱮ ᱠᱚᱢᱮᱱᱴ ᱠᱚ ᱥᱮᱴᱮᱨ ᱞᱮᱱᱟ ᱦᱟᱸᱜ ᱱᱤᱭᱟᱹ ᱩᱭᱤᱠ ᱨᱮ, ᱚᱱᱟ ᱠᱚ ᱠᱟᱹᱴᱤᱡ ᱠᱟᱹᱴᱤᱡ ᱵᱚᱱ ᱧᱮᱞ ᱠᱟᱜᱼᱟ᱾ ᱟᱫᱚ ᱚᱱᱠᱟ ᱜᱮ ᱦᱟᱭᱞᱟᱭᱤᱴ ᱠᱚᱢᱮᱱᱴ ᱠᱤᱪᱷᱩ ᱵᱚᱱ ᱯᱟᱲᱦᱟᱣᱟ ᱦᱟᱱᱟ ᱥᱚᱱᱰᱮ ᱛᱟᱞᱟ ᱨᱮᱱᱟᱜ ᱱᱤᱛᱚᱜ, ᱟᱨ ᱟᱹᱰᱤ ᱰᱷᱮᱨ ᱵᱟᱝ ᱨᱮᱦᱚᱸ ᱠᱚᱢ ᱵᱮᱥᱤ ᱠᱟᱹᱴᱤᱡ ᱢᱟᱱᱮ ᱦᱟᱭᱞᱟᱭᱤᱴ ᱚᱠᱟ ᱠᱚ ᱦᱟᱸᱜ ᱦᱟᱭᱞᱟᱭᱤᱴ ᱧᱚᱜ ᱟᱠᱟᱱᱟ ᱱᱚᱰᱮ ᱦᱟᱸᱜ᱾ ᱥᱤᱱᱩ ᱵᱮᱥᱨᱟ, thanks for 2K subscribe complete, 2000 subscribe complete ᱵᱟᱠᱷᱨᱟ ᱟᱹᱰᱤ ᱟᱹᱰᱤ ᱥᱟᱨᱦᱟᱣ᱾ ᱟᱫᱚ ᱟᱹᱠᱤᱱ ᱨᱮᱱ ᱪᱮᱫ ᱪᱚᱝ ᱠᱤᱱ ᱠᱚᱢᱯᱞᱤᱴ ᱟᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, GLGK, ᱡᱚᱦᱟᱨ ᱜᱮ ᱫᱟᱫᱟ ᱟᱨ ᱦᱤᱞᱤ ᱟᱨ ᱵᱤᱴᱤ, ᱟᱹᱰᱤ ᱱᱟᱯᱟᱭ ᱫᱟᱫᱟ ᱦᱤᱞᱤ ᱛᱤᱠᱤᱱ ᱫᱚ ᱵᱤᱱ ᱱᱮᱭᱟᱣ ᱛᱟᱯᱟᱢᱟ ᱥᱮ ᱵᱟᱝᱜᱮ? ᱠᱮᱣᱡᱚᱨ ᱵᱞᱚᱠ, ᱦᱟᱛᱚᱰᱤ ᱨᱟᱭᱜᱷᱟᱴᱤ ᱠᱷᱚᱱ ᱞᱚᱠᱷᱢᱚᱬ ᱢᱟᱨᱰᱤ ᱛᱤᱠᱤᱱ ᱠᱤᱱ ᱞᱟᱹᱭ ᱥᱚᱫᱚᱨ ᱠᱮᱜᱼᱟ᱾ ᱢᱟᱱᱮ ᱥᱚᱝᱥᱟᱨ ᱠᱟᱜᱼᱟ ᱞᱤᱧ, ᱢᱟᱱᱮ ᱱᱮᱭᱟᱣ ᱠᱷᱟᱹᱯᱟᱹᱨᱤ ᱢᱟ ᱥᱚᱝᱥᱟᱨ ᱨᱮ ᱱᱮᱭᱟᱣ ᱛᱟᱦᱮᱱ ᱜᱮᱭᱟ᱾ ᱛᱟᱯᱟᱢ ᱦᱚᱸ ᱚᱱᱠᱟ ᱵᱚᱱ ᱞᱟᱹᱭ ᱠᱷᱟᱱ ᱛᱟᱯᱟᱢ ᱠᱚᱦᱚᱸ ᱛᱟᱦᱮᱱ ᱜᱮᱭᱟ, ᱢᱮᱱᱠᱷᱟᱱ ᱟᱨ ᱱᱮᱭᱟᱣ ᱫᱚ ᱪᱮᱫ ᱤᱫᱤ ᱠᱟᱛᱮ? ᱚᱱᱮ ᱡᱮ ᱨᱟᱹᱜᱤ ᱟᱹᱲᱤᱥ, ᱢᱤᱢᱤᱫᱴᱟᱝ ᱡᱤᱱᱤᱥ, ᱚᱱᱟ ᱨᱟᱹᱜᱤ ᱟᱹᱲᱤᱥ ᱫᱚ ᱡᱚᱛᱚ ᱢᱟᱹᱱᱢᱤ ᱴᱷᱮᱡ ᱜᱮ ᱚᱱᱟ ᱜᱩᱱ ᱫᱚ ᱢᱮᱱᱟᱜ ᱜᱮᱭᱟ᱾ ᱟᱫᱚ ᱚᱱᱮ ᱡᱮ ᱛᱟᱯᱟᱢ ᱜᱩᱰᱜᱟᱲ ᱵᱩᱞ ᱟᱛᱮ ᱡᱟᱦᱟᱸ ᱞᱮᱠᱟ ᱠᱚ ᱛᱟᱯᱟᱢ, ᱚᱱᱠᱟ ᱫᱚ ᱦᱟᱸᱜ ᱵᱟᱹᱞᱤᱧ ᱛᱟᱯᱟᱢ ᱵᱟᱲᱟᱜᱼᱟ ᱟᱹᱞᱤᱧ ᱫᱚ, ᱜᱩᱰᱜᱟᱲ ᱫᱷᱟᱹᱵᱤᱡ ᱫᱚ᱾ ᱡᱮᱦᱩ ᱨᱟᱹᱜᱤ ᱟᱹᱲᱤᱥ ᱠᱚᱫᱚ ᱤᱧ ᱦᱚᱸ ᱪᱮᱫ ᱠᱚᱨᱮ ᱪᱚᱧ ᱨᱟᱹᱜᱤ ᱜᱚᱫᱚᱜ ᱜᱮᱭᱟ, ᱱᱩᱭ ᱦᱚᱸᱭ ᱟᱹᱲᱤᱥ ᱜᱚᱫᱚᱜ ᱜᱮᱭᱟ, ᱚᱱᱠᱟ ᱫᱚ ᱢᱮᱱᱟᱜ ᱠᱟᱜ ᱜᱮᱭᱟ᱾ ᱟᱪᱪᱷᱟ, ᱢᱟᱱᱥᱤᱝ ᱵᱞᱚᱜᱥ, ᱟᱹᱰᱤ ᱟᱭᱢᱟ ᱥᱟᱨᱦᱟᱣ ᱫᱟᱫᱟ ᱟᱨ ᱦᱤᱞᱤ ᱫᱩᱞᱟᱹᱲ, ᱤᱧ ᱪᱟᱞᱟᱭ ᱠᱟᱱᱟ᱾ ᱡᱚᱦᱟᱨ ᱜᱮ, ᱡᱷᱟᱲᱠᱷᱚᱸᱰ ᱵᱚᱦᱲᱟᱜᱚᱲᱟ ᱠᱷᱚᱱ ᱠᱤᱱ ᱞᱟᱹᱭ ᱥᱚᱫᱚᱨ ᱠᱮᱜᱼᱟ, ᱵᱚᱦᱲᱟᱜᱚᱲᱟ ᱠᱷᱚᱱ᱾ ᱟᱹᱰᱤ ᱟᱹᱰᱤ ᱥᱟᱨᱦᱟᱣ᱾ ᱯᱚᱭᱨᱟᱱᱤ ᱥᱚᱨᱮᱱ, ᱯᱚᱨᱟᱱᱤ ᱥᱚᱨᱮᱱ, ᱟᱹᱰᱤ ᱢᱚᱡᱽ ᱵᱤᱴᱤᱭᱟᱜ ᱯᱟᱲᱦᱟᱣ ᱞᱮ ᱟᱸᱡᱚᱢ ᱠᱮᱫᱟ᱾ ᱟᱪᱪᱷᱟ, ᱵᱤᱴᱤ ᱯᱟᱲᱦᱟᱣ ᱠᱮᱫ ᱫᱚᱭ, ᱚᱱᱮ ᱚᱱᱟ ᱟᱹᱰᱤ ᱢᱚᱡᱽ ᱠᱚ ᱟᱸᱡᱚᱢ ᱠᱮᱫᱟ᱾ ᱟᱹᱰᱤ ᱟᱹᱰᱤ ᱥᱟᱨᱦᱟᱣ᱾ ᱛᱮᱦᱮᱧ ᱢᱟ ᱦᱟᱸᱜ ᱵᱤᱴᱤ ᱢᱟ ᱵᱟᱹᱱᱩᱜ ᱮᱭᱟ᱾ ᱦᱳᱭ᱾ ᱟᱪᱪᱷᱟ, ᱵᱤᱴᱤ ᱠᱮ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱱᱟᱯᱟᱭ ᱵᱩᱡᱷᱟᱹᱣ ᱮᱱᱟ᱾ ᱟᱪᱪᱷᱟ, ᱠᱷᱮᱨᱣᱟᱲ ᱵᱟᱥᱠᱮ, ᱟᱪᱪᱷᱟ, ᱵᱤᱴᱤ ᱨᱮᱱ ᱯᱷᱮᱱ ᱱᱩᱠᱩ ᱫᱚ ᱵᱤᱴᱤ ᱵᱟᱠᱷᱨᱟ ᱠᱚ ᱠᱚᱢᱮᱱᱴ ᱠᱟᱜᱼᱟ᱾ ᱟᱹᱰᱤ ᱟᱹᱰᱤ ᱥᱟᱨᱦᱟᱣ᱾ ᱪᱮᱫᱟᱜ ᱞᱟᱝ ᱪᱟᱞᱟᱣ ᱦᱚᱪᱚ ᱠᱮᱫᱮᱭᱟ ᱫᱟᱬᱟᱱ? ᱵᱤᱴᱤ ᱫᱟᱬᱟᱱᱮ ᱪᱟᱞᱟᱣᱮᱱᱟ, ᱴᱷᱤᱠ ᱜᱮᱭᱟ, ᱫᱩᱥᱨᱟᱹ ᱫᱷᱟᱣ ᱛᱮ ᱟᱹᱜᱩᱭᱟ᱾ ᱯᱟᱹᱨᱥᱤ ᱥᱤᱧ ᱪᱟᱸᱫᱚ, ᱟᱹᱰᱤ ᱱᱟᱯᱟᱭ ᱵᱤᱴᱤ, A to Z ᱡᱚᱛᱚᱢ ᱵᱟᱲᱟᱭᱟ᱾ ᱡᱚᱛᱚᱭ ᱪᱮᱫ ᱠᱟᱜᱼᱟ, A to Z᱾ ᱪᱤᱠᱟᱹᱛᱮ ᱛᱟᱨᱮ ᱩᱭᱦᱟᱹᱨ ᱠᱮᱜᱼᱟ? ᱢᱟ ᱨᱚᱲ ᱫᱚ ᱟᱹᱣᱨᱤ ᱪᱮᱫ ᱪᱟᱵᱟᱭᱟ, ᱚᱱᱟ ᱫᱚᱭ ᱞᱟᱹᱭ ᱜᱚᱫᱮᱜᱼᱟ᱾ ᱦᱮᱸ, ᱡᱟᱦᱟᱸ ᱠᱟᱱ ᱜᱮ, ᱟᱹᱰᱤ ᱟᱹᱰᱤ ᱥᱟᱨᱦᱟᱣ᱾ ᱞᱟᱭᱤᱵᱷ ᱨᱳᱥᱴᱟᱨ ᱚᱡᱚᱭ, ᱱᱩᱠᱤᱱ ᱤᱧ ᱦᱚᱸ ᱵᱮᱥ ᱫᱟᱫᱟ ᱥᱟᱞᱟᱜ ᱤᱧ ᱥᱩᱴᱤᱝ ᱟᱠᱟᱫ ᱜᱮᱭᱟ᱾ ᱟᱹᱰᱤ ᱱᱟᱯᱟᱭ ᱠᱟᱛᱷᱟ᱾ ᱱᱤᱨᱚᱲ ᱛᱮ ᱚᱸᱰᱮ ᱦᱩᱰᱤᱧ ᱢᱟᱨᱟᱝ ᱧᱮᱞ ᱠᱟᱛᱮ ᱥᱩᱴᱤᱝ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾ ᱡᱟᱭᱦᱳᱠ, ᱟᱨ ᱱᱩᱠᱤᱱ ᱦᱟᱸᱜ ᱞᱟᱭᱤᱵᱷ ᱨᱳᱥᱴᱟᱨ ᱚᱡᱚᱭ ᱛᱟᱹᱠᱤᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱢᱩᱱᱟ ᱠᱚᱢᱮᱰᱤ ᱫᱟᱫᱟ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱥᱩᱨᱚᱡᱽ ᱦᱟᱸᱥᱫᱟ, ᱥᱟᱹᱜᱩᱱ ᱡᱚᱦᱟᱨ ᱵᱟᱫᱩ ᱫᱟ, ᱨᱟᱱᱚ ᱦᱤᱞᱤ ᱟᱨ ᱵᱤᱴᱤᱭᱟᱜ ᱞᱟᱸᱫᱟ ᱟᱹᱰᱤ ᱪᱮᱦᱨᱟ᱾ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ, ᱛᱮᱦᱮᱧᱟᱜ ᱠᱚᱢᱮᱱᱴ ᱫᱚ ᱱᱚᱝᱠᱟ ᱜᱮ᱾ ᱠᱟᱛᱷᱟ ᱦᱩᱭᱩᱜ ᱠᱟᱱᱟ, ᱛᱮᱦᱮᱧ ᱠᱟᱹᱴᱤᱡ ᱦᱚᱭᱚ ᱨᱩᱣᱟᱹᱲ ᱠᱚ ᱦᱚᱦᱚ ᱠᱟᱣᱟᱫ ᱞᱤᱧᱟ, ᱵᱩᱡᱷᱟᱹᱣ ᱥᱮ᱾ ᱟᱫᱚ ᱦᱚᱭᱚ ᱨᱩᱣᱟᱹᱲ ᱢᱟᱱᱮ ᱯᱮᱲᱟ ᱦᱤᱨᱤ ᱠᱟᱹᱴᱤᱡ ᱞᱤᱧ ᱥᱮᱱᱚᱜ ᱞᱟᱹᱜᱤᱫᱼᱟ᱾ ᱟᱫᱚ ᱚᱱᱠᱟ ᱢᱟ ᱥᱮᱛᱟᱜ ᱠᱷᱚᱱ ᱢᱟ ᱠᱟᱹᱢᱤ ᱠᱚ ᱛᱟᱦᱮᱸ ᱧᱚᱜ ᱞᱮᱱ ᱜᱮᱭᱟ, ᱟᱫᱚ ᱚᱱᱟ ᱠᱚ ᱪᱷᱤᱸᱰᱟᱹᱣ ᱵᱟᱲᱟ ᱠᱟᱛᱮᱫ, ᱟᱫᱚ ᱦᱟᱸᱜ ᱱᱤᱛ ᱦᱟᱸᱜ ᱱᱚᱜᱼᱚᱭ ᱥᱚᱡᱽ ᱵᱟᱲᱟ ᱠᱟᱛᱮᱫ ᱦᱟᱸᱜ ᱞᱤᱧ ᱨᱮᱰᱤ ᱟᱠᱟᱱᱟ᱾ ᱟᱫᱚ ᱱᱤᱛ ᱞᱤᱧ ᱵᱷᱟᱹᱵᱤᱜᱼᱟ, ᱵᱟᱝᱟ, ᱥᱚᱱᱰᱮ ᱛᱟᱞᱟ ᱛᱮᱦᱮᱧ ᱡᱩᱫᱤ ᱵᱟᱞᱟᱝ ᱯᱟᱲᱦᱟᱣᱟ, ᱟᱨᱦᱚᱸ ᱚᱱᱟ ᱯᱮᱱᱰᱤᱝᱚᱜᱼᱟ᱾ ᱥᱚᱱᱰᱮ ᱛᱟᱞᱟ ᱫᱚ ᱯᱟᱲᱦᱟᱣ ᱛᱚᱨᱟ ᱦᱩᱭᱩᱜᱼᱟ, ᱵᱚᱨᱚᱢ ᱠᱚᱢ ᱨᱮᱦᱚᱸ ᱯᱟᱲᱦᱟᱣ ᱦᱩᱭᱩᱜᱼᱟ᱾ ᱤᱱᱟᱹ ᱯᱚᱨᱮ ᱯᱮᱲᱟ ᱦᱤᱨᱤ ᱦᱚᱸ ᱪᱟᱞᱟᱣ ᱦᱩᱭᱩᱜᱼᱟ, ᱦᱚᱭᱚ ᱨᱩᱣᱟᱹᱲ ᱦᱟᱸᱜ ᱥᱮᱱ ᱦᱩᱭᱩᱜᱼᱟ᱾ ᱟᱨ ᱢᱚᱴᱟᱢᱩᱴᱤ ᱦᱟᱸᱜ ᱡᱚᱛᱚ ᱞᱤᱧ ᱠᱚᱵᱷᱚᱨ ᱠᱟᱜᱼᱟ, ᱠᱤᱪᱷᱩ ᱜᱟᱱ ᱦᱟᱸᱜ ᱵᱟᱹᱠᱤ ᱜᱚᱫ ᱟᱠᱟᱱᱟ ᱦᱟᱸᱜ ᱚᱠᱟ ᱠᱚᱪᱚᱝ᱾ ᱚᱱᱟ ᱞᱟᱹᱜᱤᱫ ᱫᱚ ᱤᱠᱟᱹ ᱞᱤᱧ ᱠᱷᱚᱡᱚᱜᱼᱟ᱾ ᱚᱱᱟ ᱠᱚᱫᱚ ᱤᱠᱟᱹ ᱞᱤᱧ ᱠᱷᱚᱡᱚᱜᱼᱟ, ᱟᱞᱚ ᱯᱮ ᱟᱹᱲᱤᱥᱚᱜ ᱛᱟᱵᱚᱱᱟ᱾ ᱟᱨᱦᱚᱸ ᱱᱮᱠᱥᱴ ᱥᱚᱱᱰᱮ ᱛᱮ ᱚᱱᱠᱟ, ᱥᱚᱱᱰᱮ ᱛᱮᱵᱚᱱ ᱧᱟᱯᱟᱢᱟ ᱚᱱᱠᱟ ᱜᱮ᱾ ᱦᱳᱭ᱾ ᱥᱮ ᱪᱮᱫ? ᱟᱨ ᱵᱤᱴᱤ ᱛᱮ ᱦᱟᱸᱜ ᱟᱹᱜᱩᱭᱮᱭᱟᱞᱤᱧ ᱫᱩᱥᱨᱟᱹ ᱛᱮᱫᱚ ᱦᱟᱸᱜ᱾ ᱟᱨ ᱱᱚᱣᱟ 114 ᱡᱟᱦᱟᱸ ᱮᱯᱤᱥᱳᱰ, ᱚᱱᱟ ᱦᱚᱸ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ᱾ ᱫᱩᱥᱨᱟᱹ ᱛᱮ ᱟᱨᱟᱢ ᱥᱮ ᱚᱱᱠᱟ ᱜᱮ ᱦᱟᱸᱜ ᱴᱟᱭᱤᱢ ᱠᱚ ᱥᱚᱵᱩ ᱛᱚᱨ ᱢᱟ ᱵᱟᱭ ᱥᱚᱢᱟᱱᱟ᱾ ᱱᱤᱭᱟᱹ ᱫᱷᱟᱣ ᱴᱟᱭᱤᱢ ᱵᱚᱞᱮ ᱥᱚᱨᱴ ᱧᱚᱜ ᱮᱱᱟ, ᱫᱩᱥᱨᱟᱹ ᱫᱷᱟᱣ ᱛᱮᱫᱚ ᱞᱤᱧ ᱧᱟᱢ ᱜᱮᱭᱟ ᱦᱟᱸᱜ᱾ ᱦᱳᱭ, ᱦᱳᱭ᱾ ᱚ, ᱴᱷᱤᱠ ᱜᱮᱭᱟ ᱛᱚᱵᱮ, ᱦᱮᱸ? ᱢᱟ ᱮᱱᱠᱷᱟᱱ ᱱᱟᱯᱟᱭ ᱨᱮ ᱛᱟᱦᱮᱱ ᱛᱟᱵᱚᱱ ᱯᱮ, ᱵᱤᱱᱫᱟᱥ ᱨᱮ ᱛᱟᱦᱮᱱ ᱛᱟᱵᱚᱱ ᱯᱮ᱾ ᱟᱨ ᱟᱯᱮ ᱡᱟᱦᱟᱸ ᱠᱚᱯᱮ ᱠᱚᱢᱮᱱᱴ ᱠᱟᱜᱼᱟ ᱦᱟᱸᱜ, ᱡᱟᱦᱟᱸᱭ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ, ᱚᱱᱟ ᱨᱮᱱᱟᱜ ᱦᱚᱸ ᱠᱚᱢᱮᱰᱤ ᱴᱨᱟᱡᱮᱰᱤ, ᱚᱱᱟ ᱨᱮᱱᱟᱜ ᱦᱚᱸ ᱟᱹᱜᱩ ᱦᱩᱭᱩᱜᱼᱟ᱾ ᱟᱨ ᱩᱛᱛᱚᱢ ᱢᱟᱦᱟᱱᱛᱤ ᱢᱤᱫᱴᱟᱝ ᱩᱲᱤᱥᱥᱟ ᱨᱤᱱᱤᱡ ᱩᱛᱛᱚᱢ ᱢᱟᱦᱟᱱᱛᱤ ᱢᱤᱫᱴᱟᱝ ᱩᱲᱤᱭᱟ ᱟᱠᱴᱚᱨ, ᱢᱟᱱᱮ ᱦᱤᱨᱳ ᱛᱟᱦᱮᱸ ᱠᱟᱱᱟᱭ, ᱵᱚᱸᱜᱟ ᱛᱟᱞᱟᱭᱮᱱᱟ ᱠᱤᱱ, ᱟᱨ ᱟᱹᱰᱤ ᱯᱷᱮᱢᱚᱥ ᱦᱤᱨᱳ, ᱩᱱᱠᱤᱱᱟᱜ ᱧᱩᱛᱩᱢ ᱛᱮ ᱢᱤᱫᱴᱟᱝ ᱵᱷᱤᱰᱤᱭᱳ ᱠᱟᱛᱷᱟ ᱠᱤᱱ ᱞᱟᱹᱭ ᱠᱮᱜᱼᱟ᱾ ᱴᱷᱤᱠ ᱜᱮᱭᱟ, ᱚᱠᱛᱚ ᱠᱚ ᱧᱟᱢᱚᱜ ᱠᱷᱟᱱ ᱦᱟᱸᱜ ᱚᱱᱟ ᱪᱮᱛᱟᱱ ᱨᱮᱦᱚᱸ ᱞᱤᱧ ᱟᱹᱜᱩᱭᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮ ᱦᱟᱸᱜ ᱞᱤᱧ ᱢᱩᱪᱟᱹᱫ ᱠᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱥᱮ ᱪᱮᱫ? ᱦᱳᱭ᱾ ᱦᱚᱸ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾